ᱜᱮᱪᱚᱧ ᱦᱟᱨᱟᱣ ᱟᱠᱟᱱ, ᱮᱥᱮ ᱥᱟᱸᱜᱟᱛ ᱥᱩᱨᱩᱜ ᱢᱮ᱾ ᱵᱟᱝ ᱤᱧ ᱵᱟᱰᱟᱭ ᱫᱩᱞᱟᱹᱲ ᱥᱟᱸᱜᱟᱛ, ᱟᱢᱟᱜ ᱫᱩᱞᱟᱹᱲ ᱨᱟᱥᱟ ᱛᱮ ᱤᱧ ᱫᱚ ᱢᱟᱥᱮ ᱵᱩᱞᱤᱧ ᱢᱮ, ᱵᱩᱞᱤᱧ ᱢᱮ, ᱵᱩᱞᱤᱧ ᱢᱮ, ᱵᱩᱞᱤᱧ ᱢᱮ᱾ ᱮ ᱥᱟᱸᱜᱟᱛ, listen to me. ᱮ ᱠᱚᱲᱟ, ᱮ ᱦᱟᱲᱟᱢ, ᱫᱮᱥᱮ ᱡᱚᱛᱚ ᱥᱟᱛᱮ ᱥᱟᱸᱜᱟᱛ ᱥᱚᱸᱜᱮᱧ ᱠᱷᱤᱞᱰᱩ ᱮᱱᱮᱡᱟ᱾ ᱫᱮᱞᱟ ᱵᱚᱱ, ᱫᱮᱞᱟ ᱵᱚᱱ ᱠᱚᱲᱟ ᱠᱚ ᱡᱳᱥ ᱵᱟᱲᱟᱣ ᱯᱮ᱾ ᱠᱟᱴᱟ ᱨᱮ ᱵᱚᱞ ᱮᱱᱮᱡᱚᱜ ᱜᱳᱞ ᱱᱤᱥᱟᱱᱟ ᱨᱮ᱾ ᱢᱤᱫ ᱯᱷᱟᱸᱫᱟ ᱨᱮ ᱜᱳᱞ ᱜᱳᱞ, let's play football. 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 ᱚᱠᱚᱭ ᱞᱟᱹᱜᱤᱫ ᱢᱮᱱᱟᱢ ᱡᱩᱨᱤ? ᱡᱚᱦᱟᱨ ᱜᱮ ᱜᱟᱛᱮ ᱠᱚ, BH production ᱨᱮᱱᱟᱜ ᱵᱞᱚᱜ ᱣᱤᱫ ᱵᱟᱵᱩ ᱭᱩᱴᱩᱵᱽ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢᱮᱫ ᱵᱮᱱᱟ᱾ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛ ᱦᱚᱸ ᱵᱟᱵᱚᱱ ᱡᱚᱯᱲᱟᱣ ᱠᱟᱱᱟ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱛᱮᱦᱮᱧᱟᱜ ᱞᱮᱴᱮᱥᱴ ᱟᱯᱰᱮᱴ ᱦᱩᱭᱩᱜ ᱠᱟᱱᱟ ᱵᱟᱦᱟ ᱯᱚᱨᱟᱭᱱᱤ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫ ᱠᱟᱱᱟ AJ ᱟᱨ ᱯᱩᱡᱟ ᱥᱚᱨᱮᱱ, ᱥᱤᱝᱜᱟᱨ ᱫᱚ ᱫᱟᱥᱢᱟᱛ ᱟᱨ ᱨᱩᱯᱟᱞᱤ ᱦᱟᱸᱥᱫᱟ, ᱰᱤᱨᱮᱠᱴᱚᱨ ᱞᱮᱠᱟᱛᱮ ᱠᱟᱹᱢᱤᱭᱮᱫ ᱠᱟᱱᱟ ᱪᱷᱳᱴᱩ ᱞᱳᱦᱟᱨ᱾ ᱱᱚᱣᱟ ᱥᱮᱨᱮᱧ ᱫᱚ ᱵᱤᱨ ᱥᱮᱸᱜᱮᱞ ᱚᱯᱷᱤᱥᱤᱭᱟᱞ ᱭᱩᱴᱩᱵᱽ ᱪᱮᱱᱮᱞ ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫ, ᱚᱱᱟ ᱞᱤᱝᱠ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱮ ᱥᱟᱸᱜᱟᱛ, listen to me. ᱮ ᱠᱚᱲᱟ, ᱮ ᱦᱟᱲᱟᱢ, ᱫᱮᱥᱮ ᱡᱚᱛᱚ ᱥᱟᱛᱮ ᱥᱟᱸᱜᱟᱛ ᱥᱚᱸᱜᱮᱧ ᱠᱷᱤᱞᱰᱩ ᱮᱱᱮᱡᱟ᱾ ᱫᱚᱥᱟᱨ ᱫᱚ ᱦᱩᱭᱩᱜ ᱠᱟᱱᱟ ᱮ ᱦᱟᱲᱟᱢ ᱮ ᱠᱚᱲᱟ᱾ ᱱᱚᱣᱟ ᱨᱮᱫᱚ ᱥᱴᱟᱨ ᱠᱟᱥᱴ ᱞᱮᱠᱟᱛᱮ ᱠᱚ ᱠᱟᱹᱢᱤᱭᱮᱫ ᱠᱟᱱᱟ ᱥᱚᱧᱡᱚᱭ, ᱢᱟᱢᱯᱤ, ᱨᱚᱵᱤ ᱟᱨ ᱯᱚᱢᱯᱟ᱾ ᱥᱤᱝᱜᱟᱨ ᱫᱚ ᱢᱚᱦᱮᱱᱛᱟ ᱥᱚᱨᱮᱱ ᱟᱨ ᱯᱤᱝᱠᱤ᱾ ᱰᱤᱨᱮᱠᱴᱚᱨ ᱞᱮᱠᱟᱛᱮ ᱠᱟᱹᱢᱤᱭᱮᱫ ᱠᱟᱱᱟ ᱯᱨᱤᱱᱥ ᱥᱚᱨᱮᱱ᱾ ᱱᱚᱣᱟ ᱥᱮᱨᱮᱧ ᱫᱚ ᱥᱚᱧᱡᱚᱭ ᱚᱯᱷᱤᱥᱤᱭᱟᱞ ᱭᱩᱴᱩᱵᱽ ᱪᱮᱱᱮᱞ ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫ, ᱚᱱᱟ ᱞᱤᱝᱠ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱫᱮᱞᱟ ᱵᱚᱱ, ᱫᱮᱞᱟ ᱵᱚᱱ ᱠᱚᱲᱟ ᱠᱚ ᱡᱳᱥ ᱵᱟᱲᱟᱣ ᱯᱮ᱾ ᱠᱟᱴᱟ ᱨᱮ ᱵᱚᱞ ᱮᱱᱮᱡᱚᱜ ᱜᱳᱞ ᱱᱤᱥᱟᱱᱟ ᱨᱮ᱾ ᱛᱮᱥᱟᱨᱟᱜ ᱫᱚ ᱦᱩᱭᱩᱜ ᱠᱟᱱᱟ let's football. ᱱᱚᱣᱟ ᱨᱮᱫᱚ ᱥᱴᱟᱨ ᱠᱟᱥᱴ ᱞᱮᱠᱟᱛᱮ ᱠᱚ ᱠᱟᱹᱢᱤᱭᱮᱫ ᱠᱟᱱᱟ ᱯᱨᱚᱠᱟᱥ, ᱥᱩᱢᱚᱱᱛᱚ, ᱵᱤᱥᱥᱚᱡᱤᱛ ᱟᱨ ᱠᱨᱤᱥᱱᱚ ᱟᱨᱦᱚᱸ ᱮᱢᱟᱱ ᱠᱚ᱾ ᱥᱤᱝᱜᱟᱨ ᱞᱮᱠᱟᱛᱮ ᱠᱟᱹᱢᱤᱭᱮᱫ ᱠᱟᱱᱟ ᱢᱚᱦᱮᱱᱛᱟ ᱥᱚᱨᱮᱱ᱾ ᱱᱚᱣᱟ ᱨᱮ ᱰᱤᱨᱮᱠᱴᱚᱨ ᱞᱮᱠᱟᱛᱮ ᱠᱟᱹᱢᱤᱭᱮᱫ ᱠᱟᱱᱟ ᱯᱨᱚᱠᱟᱥ ᱢᱩᱨᱢᱩ᱾ ᱱᱚᱣᱟ ᱥᱮᱨᱮᱧ ᱫᱚ ᱯᱨᱚᱠᱟᱥ ᱢᱩᱨᱢᱩ ᱚᱯᱷᱤᱥᱤᱭᱟᱞ ᱤᱭᱩᱴᱤᱭᱩᱵ ᱪᱮᱱᱮᱞ ᱵᱚᱱ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱱᱟ, ᱚᱱᱟ ᱞᱤᱝᱠ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱚᱛᱟ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰᱟ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱟᱭ ᱦᱤᱱᱫ᱾